ᱛᱟᱵᱚᱱ ᱯᱮ ᱱᱮ᱾ ᱰᱟᱴᱟ ᱢᱮᱱᱟᱭ ᱵᱟᱹᱱᱩᱜ ᱛᱟᱭᱟ ᱦᱟᱸᱜ᱾ ᱢᱟ, ᱮᱵᱟᱨᱮ ᱪᱮᱫ ᱞᱮᱠᱟ ᱯᱷᱩᱫᱽᱞᱩ ᱠᱟᱱᱟ, ᱚᱱᱟ ᱵᱩᱡᱽ ᱫᱟ ᱥᱮ ᱵᱟᱝ? ᱢᱟ ᱜᱚ, ᱟᱪᱪᱷᱟ, ᱠᱩᱞᱤ ᱞᱮᱜᱮ᱾ ᱢᱟ, ᱦᱟᱱᱮ ᱥᱟᱵ ᱢᱮ, ᱢᱟ᱾ ᱜᱩᱜᱽᱞᱟᱹᱭ ᱱᱟ ᱥᱮ ᱪᱮᱫ? ᱦᱟᱛᱟᱣ ᱢᱮ, ᱢᱟ᱾ ᱦᱟᱛᱟᱣ ᱢᱮ, ᱚᱱᱟ ᱫᱚ ᱫᱟᱹᱛᱟᱹᱱᱤ ᱢᱮ᱾ ᱢᱟ, ᱦᱟᱹᱱᱤ ᱵᱟᱹᱦᱩ ᱞᱟᱦᱟᱭ, ᱦᱟᱹᱱᱤ ᱵᱟᱹᱦᱩ ᱞᱟᱦᱟᱭ ᱫᱟᱹᱛᱟᱹᱱᱤ᱾ ᱚᱠᱟ ᱪᱤᱠᱟᱹ ᱫᱟᱠᱟ ᱦᱚᱸ ᱵᱟᱵᱮᱱ, ᱫᱟᱠᱟ ᱵᱟᱵᱮᱱ ᱡᱚᱢᱟ ᱦᱟᱸᱜ, ᱢᱮᱱ ᱢᱟ᱾ ᱵᱟᱝ, ᱠᱟᱫᱟ ᱡᱟᱭᱜᱟ ᱱᱮᱭᱟᱢ, ᱱᱮᱭᱟᱢ ᱫᱚ᱾ ᱦᱮᱸ, ᱱᱮᱭᱟᱢ ᱫᱚ᱾ ᱢᱟ, ᱟᱢ ᱜᱮ ᱞᱟᱹᱭ ᱠᱮᱢ, ᱤᱧ ᱫᱚ ᱵᱟᱹᱧ ᱞᱟᱹᱭ ᱠᱮᱫᱟ ᱵᱟᱠᱷᱟᱱ᱾ ᱦᱮᱸ, ᱢᱚᱪᱟ ᱛᱮᱜᱮ, ᱢᱚᱪᱟ ᱛᱮ, ᱛᱤ ᱛᱮᱫᱚ ᱵᱟᱝ, ᱛᱤ ᱛᱮᱫᱚ ᱵᱟᱝ᱾ ᱛᱤ ᱛᱮ ᱵᱟᱝ᱾ ᱢᱚᱪᱟ ᱛᱮ, ᱢᱟ, ᱛᱤ ᱛᱮᱫᱚ ᱪᱤᱠᱟ ᱪᱤᱨᱟᱹᱜᱼᱟ? ᱟᱹᱰᱤ ᱵᱚᱞᱮ᱾ ᱢᱟ᱾ ᱛᱟᱭ ᱜᱚᱲᱚᱢ ᱛᱮᱫ ᱦᱟᱲᱟᱢᱮ ᱡᱟᱭ ᱢᱮᱱᱫᱟ, ᱚᱱᱟ ᱜᱮᱛᱚ ᱠᱤᱱ ᱟᱸᱡᱚᱢᱟ, ᱵᱟᱠᱷᱟᱡ ᱫᱚ ᱦᱟᱸᱜ ᱢᱩᱥᱠᱤᱞ ᱜᱮ᱾ ᱚᱱᱮ ᱢᱟ, ᱢᱚᱡᱽ ᱛᱮ ᱵᱟᱢ ᱥᱟᱵ᱾ ᱢᱤᱫ ᱱᱟᱠᱷᱟ ᱛᱮᱠᱚ ᱜᱮᱨᱟ ᱟᱨ ᱢᱤᱫ ᱜᱮᱨ᱾ ᱟᱹᱰᱤ ᱫᱤᱱ ᱫᱚ ᱜᱮᱨ ᱜᱮ, ᱱᱮᱛᱟᱨ ᱠᱚᱫᱚ ᱵᱟᱠᱚ ᱜᱮᱨ ᱠᱮᱫᱟ᱾ ᱦᱩᱭ ᱫᱟᱲᱮᱭᱟᱜᱼᱟ, ᱤᱧ ᱫᱚ ᱴᱮᱸᱜᱚᱡ᱾ ᱪᱤᱨᱟᱹᱭ ᱞᱟᱹᱜᱤᱫ᱾ ᱪᱤᱨᱟᱹᱭ ᱞᱟᱹᱜᱤᱫ᱾ ᱟᱨ ᱱᱚᱣᱟᱴᱟᱜ? ᱚᱠᱚᱭ ᱪᱮᱫ ᱠᱤᱨᱤᱧ ᱠᱮᱫᱟ? ᱚᱱᱟ ᱤᱭᱟᱹ ᱠᱚ, ᱚᱱᱟ ᱦᱚᱸ ᱪᱤᱠᱟᱹ ᱢᱮ᱾ ᱱᱚᱣᱟ ᱵᱟᱹᱧ ᱚᱱᱟ ᱠᱚ ᱵᱚᱭ ᱠᱤᱱ ᱢᱮ ᱟᱨ ᱱᱚᱣᱟ ᱤᱭᱟᱹ ᱛᱚᱞᱟᱜ ᱠᱚ᱾ ᱟᱢᱟᱜ ᱫᱚ ᱛᱟᱢ᱾ ᱩᱱᱤᱭᱟᱜ ᱤᱧ ᱴᱷᱮᱢᱟᱣ ᱠᱟᱜ᱾ ᱴᱷᱮᱢᱟᱣ ᱠᱟᱜ᱾ ᱪᱤᱠᱟᱹ ᱢᱮ᱾ ᱜᱮᱨ ᱢᱮ ᱦᱳ᱾ ᱦᱮᱸ, ᱜᱮᱨ ᱜᱚᱫ ᱠᱟᱜ᱾ ᱜᱮᱨ ᱢᱮ ᱥᱮ ᱪᱤᱠᱟᱹ? ᱢᱤᱫ ᱫᱚᱢ ᱜᱮᱨ ᱞᱮᱜᱟᱭ ᱢᱮ, ᱛᱟᱭᱚᱢ ᱛᱮᱫᱚ ᱟᱞᱚᱢ ᱜᱮᱨ ᱞᱟᱦᱟ᱾ ᱟᱫᱚ ᱥᱮ ᱵᱟᱭ ᱜᱮᱨ ᱠᱮᱫ᱾ ᱟᱫᱚ ᱦᱟᱹᱴᱤᱧᱟ, ᱟᱢᱟᱜ ᱫᱚ ᱟᱢ ᱜᱮ ᱟᱨ ᱱᱩᱭ ᱟᱢ ᱜᱮ᱾ ᱱᱚᱣᱟ ᱤᱭᱟᱹ ᱠᱟᱱᱟ ᱥᱮ? ᱟᱹᱰᱤ ᱠᱚᱥᱴᱚ ᱵᱟᱝ? ᱢᱟ ᱱᱤᱛ ᱵᱟᱢ ᱜᱮᱨ ᱯᱟᱲᱟᱜ ᱫᱟ, ᱚᱱᱠᱟ ᱜᱮ ᱡᱟᱦᱟᱸ ᱛᱤᱥ ᱩᱱᱟᱹᱜ ᱠᱚᱥᱴᱚ ᱜᱮᱢ ᱯᱮᱴᱮᱡ ᱠᱟᱛᱮ ᱦᱮᱡ ᱮᱢ, ᱠᱷᱟᱹᱞᱤᱢ ᱯᱮᱴᱮᱡ ᱵᱟᱲᱟᱭᱟ᱾ ᱢᱟᱱᱮ ᱚᱸᱰᱮᱧ ᱫᱚᱦᱚ ᱟᱫᱮᱭᱟ᱾ ᱦᱟᱛᱟᱨᱟᱜ ᱢᱮ᱾ ᱯᱤᱴᱷᱟᱹᱭ ᱢᱮ ᱟᱨ ᱪᱮᱫ ᱞᱮᱠᱟ ᱵᱚᱱ ᱦᱟᱛᱟᱨ ᱠᱟᱱᱟ? ᱦᱮᱸ, ᱪᱮᱫ ᱞᱮᱠᱟ ᱵᱚᱱ ᱦᱟᱛᱟᱨᱟ, ᱚᱱᱠᱟ ᱦᱟᱛᱟᱨᱟᱜ᱾ ᱦᱮᱸ, ᱢᱟ ᱦᱟᱛᱟᱨᱟᱜ ᱢᱮ᱾ ᱦᱮᱸ, ᱵᱟᱠᱷᱟᱡ ᱫᱚ ᱛᱟᱹᱱᱤ ᱠᱟᱜ ᱢᱮ, ᱚᱱᱠᱟ ᱫᱚ᱾ ᱦᱮᱸ, ᱚᱱᱠᱟ ᱫᱚ ᱵᱟᱝ᱾ ᱵᱟᱝ, ᱵᱟᱝ, ᱵᱟᱝ᱾ ᱢᱟ ᱛᱚᱵᱮ᱾ ᱱᱩᱠᱤᱱ ᱫᱚ ᱛᱟᱦᱞᱮ ᱤᱱᱠᱟ ᱛᱮᱜᱮ ᱠᱤᱱ ᱡᱚᱢᱟ, ᱵᱟᱹᱠᱤᱱ ᱦᱟᱛᱟᱨᱚᱜᱼᱟ᱾ ᱦᱟᱱᱛᱮ ᱚᱱᱛᱮ ᱡᱚᱯᱟᱜ ᱜᱚᱫ ᱠᱟᱜ ᱢᱮ᱾ ᱚᱠᱟ ᱥᱮᱫ ᱛᱮ ᱵᱤᱨᱤᱫᱚᱜ ᱵᱮᱱ ᱟᱨ ᱚᱱᱛᱮ ᱜᱤᱰᱤ ᱠᱟᱜ ᱵᱮᱱ᱾ ᱫᱩᱲᱩᱵ ᱦᱚᱪᱚ ᱠᱟᱜ ᱠᱤᱱᱟ ᱟᱨᱦᱚᱸ ᱵᱤᱨᱤᱫ ᱦᱚᱪᱚ ᱠᱤᱱᱟ ᱱᱩᱠᱤᱱ᱾ ᱢᱟ ᱵᱟᱠᱷᱟᱡ ᱚᱱᱛᱮ ᱠᱤᱱ ᱪᱟᱯᱟᱫ ᱡᱚᱥ ᱵᱚᱱᱟ, ᱚᱱᱟ ᱦᱟᱛᱟ᱾ ᱵᱟᱥ, ᱢᱟ᱾ ᱦᱮᱸ᱾ ᱚ, ᱛᱚᱵᱮ ᱴᱷᱤᱠ ᱜᱮᱭᱟ, ᱢᱤᱫ ᱥᱮᱫ ᱜᱮ ᱦᱤᱡᱩᱜᱼᱟ᱾ ᱦᱟᱱᱛᱮ ᱵᱟᱲᱜᱮ ᱥᱮᱫ᱾ ᱢᱟ, ᱟᱢ ᱜᱮ ᱞᱟᱦᱟ ᱦᱚᱲ ᱱᱤᱛᱚᱜ ᱠᱟᱹᱢᱤ᱾ ᱦᱮᱸ, ᱤᱱᱠᱟ ᱜᱮ ᱦᱩᱭᱩᱜᱼᱟ᱾ ᱱᱟᱠᱲᱟ ᱥᱟᱯᱷᱟᱜᱼᱟ᱾ ᱵᱟᱵᱮᱱ ᱰᱟᱹᱵᱽᱨᱟᱹᱣ ᱠᱟᱱᱟ? ᱦᱮᱸ, ᱦᱮᱸ᱾